ᱟᱨᱦᱚᱸ ᱥᱟᱦᱮᱫ ᱵᱤᱸᱫᱟᱹ ᱤᱭᱩᱴᱩᱵᱽ ᱯᱟᱦᱴᱟ ᱪᱮᱱᱮᱞ ᱠᱷᱚᱱ ᱥᱟᱹᱜᱩᱱ ᱫᱟᱨᱟᱢ᱾ ᱱᱤᱛᱚᱜ ᱫᱚ ᱡᱟᱦᱟᱸ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱮ ᱥᱟᱱᱛᱟᱲᱤ ᱥᱟᱶᱦᱮᱫ ᱱᱟᱜᱟᱢ ᱵᱟ HS ᱡᱟᱦᱟᱸᱭ ᱵᱟᱹᱵᱩ ᱢᱟᱹᱭ ᱛᱟᱠᱚ ᱟᱯᱮ ᱵᱤᱱᱤᱰ ᱯᱮ ᱮᱢᱟ ᱜᱟᱯᱟᱱᱚᱜ ᱥᱟᱱᱛᱟᱲᱤ ᱯᱳᱭᱞᱳ ᱯᱟᱹᱨᱥᱤ ᱞᱮᱠᱟᱛᱮ, ᱚᱱᱟ ᱞᱮᱠᱟᱛᱮ ᱠᱚᱛᱚᱠ ᱜᱩᱞᱟᱹ ᱡᱟᱦᱟᱸ ᱥᱤᱞᱮᱵᱟᱥ ᱛᱟᱦᱮᱸ ᱠᱟᱱᱟ ᱱᱤᱭᱟᱹ ᱫᱷᱟᱣ ᱨᱮᱱᱟᱜ ᱠᱳᱨᱳᱱᱟ ᱦᱚᱛᱮᱡ ᱛᱮ ᱡᱟᱦᱟᱸ ᱥᱤᱞᱮᱵᱟᱥ ᱠᱚ ᱠᱚᱢ ᱞᱮᱫ ᱛᱟᱯᱮᱭᱟ, ᱚᱱᱟ ᱤᱫᱤ ᱠᱟᱛᱮ ᱥᱤᱞᱮᱵᱟᱥ ᱨᱮᱱᱟᱜ ᱡᱟᱦᱟᱸ ᱡᱤᱱᱤᱥ ᱯᱟᱲᱦᱟᱣ ᱡᱤᱱᱤᱥ ᱠᱚ ᱟᱨᱚ ᱡᱟᱦᱟᱸ ᱟᱯᱮ ᱡᱟᱦᱟᱸᱭ ᱢᱤᱫᱴᱟᱝ ᱵᱟᱹᱵᱩᱭ ᱠᱚᱢᱮᱱᱴ ᱞᱮᱫᱟ ᱡᱮ ᱥᱟᱱᱛᱟᱲᱤ ᱥᱟᱶᱦᱮᱫ ᱱᱟᱜᱟᱢ ᱪᱮᱛᱟᱱ ᱨᱮ ᱠᱚᱛᱚᱠ ᱜᱩᱞᱟᱹ ᱡᱟᱦᱟᱸ ᱞᱚᱝ ᱠᱚᱥᱪᱮᱱ ᱨᱮᱱᱟᱜ ᱥᱟᱡᱮᱥᱚᱱᱮ ᱠᱷᱚᱭ ᱞᱮᱫᱟ, ᱚᱱᱟ ᱤᱫᱤ ᱠᱟᱛᱮ ᱛᱮᱦᱮᱧᱟᱜ ᱱᱚᱣᱟ ᱵᱷᱤᱰᱤᱭᱳ ᱫᱚ᱾ ᱛᱟᱦᱞᱮ ᱚᱱᱟᱛᱮ ᱵᱷᱤᱰᱤᱭᱳ ᱨᱮᱵᱚᱱ ᱧᱮᱞᱟ ᱡᱮ ᱥᱟᱱᱛᱟᱲᱤ ᱥᱟᱶᱦᱮᱫ ᱱᱟᱜᱟᱢ 1900 ᱠᱷᱚᱱᱟᱜ 1950 ᱥᱟᱞ ᱫᱷᱟᱹᱵᱤᱡ ᱛᱮ ᱥᱟᱞ ᱨᱮᱱᱟᱜ ᱥᱟᱱᱛᱟᱲᱤ ᱥᱟᱶᱦᱮᱫ ᱨᱮ ᱡᱟᱦᱟᱸ ᱥᱟᱶᱦᱮᱫ ᱨᱮᱱᱟᱜ ᱦᱟᱹᱴᱤᱧ ᱠᱚ ᱪᱟᱨᱪᱟᱣ ᱞᱮᱫᱟ, ᱚᱱᱟ ᱠᱚᱜᱮ ᱜᱟᱞᱚᱪ ᱨᱮᱱᱟᱜ ᱥᱟᱛᱟᱢ ᱫᱚ᱾ ᱪᱮᱫ ᱪᱮᱫ ᱛᱟᱦᱞᱮ ᱧᱮᱞ ᱦᱩᱭᱩᱜᱼᱟ ᱡᱮ ᱛᱟᱨᱯᱚᱨᱮ ᱧᱮᱞ ᱦᱩᱭᱩᱜᱼᱟ ᱡᱮ ᱚᱱᱚᱞᱤᱭᱟᱹ, ᱚᱱᱚᱬᱦᱤᱭᱟᱹ, ᱯᱟᱛᱷᱟᱢ, ᱜᱟᱢᱟᱢ, ᱠᱟᱹᱦᱱᱤ, ᱜᱟᱭᱟᱱ, ᱦᱩᱰᱤᱧ ᱠᱟᱹᱦᱱᱤ ᱮᱢᱟᱱ ᱠᱚ ᱮᱢᱟᱱ ᱠᱚ ᱢᱮᱱᱟᱜ ᱟᱠᱟᱫᱟ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱱᱟᱜᱟᱢ ᱨᱮ᱾ ᱚᱱᱟ ᱥᱟᱱᱛᱟᱲᱤ ᱥᱟᱶᱦᱮᱫ ᱨᱮᱱᱟᱜ ᱱᱟᱜᱟᱢ ᱨᱮᱱᱟᱜ ᱚᱱᱟ ᱦᱟᱹᱴᱤᱧ ᱠᱚ ᱯᱟᱲᱟᱣᱮᱫ ᱛᱟᱵᱚᱱᱟ, ᱮᱵᱚᱝ ᱚᱱᱮ ᱡᱟᱦᱟᱸ ᱚᱠᱛᱚ ᱟᱹᱲᱤ ᱠᱚ ᱮᱢ ᱠᱟᱫᱟ ᱡᱮ 1900 ᱠᱷᱚᱱᱟᱜ 1950 ᱫᱷᱟᱹᱵᱤᱡ ᱨᱮᱱ ᱚᱠᱚᱭ ᱚᱱᱚᱞᱤᱭᱟᱹ ᱪᱮᱫ ᱮ ᱚᱞ ᱞᱮᱫᱟ, ᱜᱟᱢᱟᱢ ᱥᱮ ᱜᱟᱭᱟᱱ ᱡᱟᱦᱟᱱᱟᱜ ᱜᱮ ᱚᱞ ᱠᱟᱫᱟᱭ, ᱥᱮ ᱚᱱᱟ ᱟᱵᱚ ᱥᱟᱶᱦᱮᱫ ᱨᱮ ᱛᱤᱱᱟᱹᱜ ᱜᱚᱲᱚᱭ ᱮᱢᱟᱵᱚᱱ ᱠᱟᱱᱟ, ᱟᱨ ᱥᱟᱶᱦᱮᱫ ᱨᱮ ᱛᱤᱱᱟᱹᱜ ᱮᱱᱮᱢ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱜᱮ ᱥᱟᱱᱛᱟᱲᱤ ᱥᱟᱶᱦᱮᱫ ᱱᱟᱜᱟᱢ ᱨᱮ ᱥᱮ ᱯᱟᱲᱦᱟᱜ ᱦᱩᱭᱩᱜ ᱛᱟᱯᱮᱭᱟ᱾ ᱛᱚᱵᱚᱱ ᱧᱮᱞ ᱞᱮᱜᱮ ᱡᱮ ᱡᱟᱦᱟᱸ ᱱᱟᱢᱵᱟᱨ ᱦᱟᱹᱴᱤᱧ ᱠᱟᱛᱷᱟ ᱞᱟᱹᱭ ᱦᱩᱭᱩᱜ ᱠᱟᱱᱟ ᱡᱮ ᱥᱟᱱᱛᱟᱲᱤ ᱥᱟᱶᱦᱮᱫ ᱱᱟᱜᱟᱢ ᱨᱮ ᱡᱟᱦᱟᱸ ᱱᱟᱢᱵᱟᱨ ᱦᱟᱹᱴᱤᱧ ᱨᱮᱱᱟᱜ ᱯᱮᱴᱟᱨᱱ, ᱚᱱᱟ ᱪᱮᱫ ᱠᱟ ᱛᱟᱦᱮᱱᱟ ᱡᱮ ᱱᱚᱰᱮ ᱚᱞ ᱢᱮᱱᱟᱜ ᱡᱮ 1 ᱱᱟᱢᱵᱟᱨ MCQ 1 number ᱠᱟᱛᱮ ᱛᱟᱦᱮᱱᱟ, ᱵᱟᱨᱭᱟ 2 ᱱᱟᱢᱵᱟᱨ᱾ 2 ᱨᱮᱱᱟᱜ ᱡᱮ SAQ short type question ᱡᱟᱦᱟᱸ ᱦᱩᱭᱩᱜᱼᱟ, ᱚᱱᱟ ᱦᱚᱸ 1 ᱱᱟᱢᱵᱟᱨ ᱠᱟᱛᱮ ᱵᱟᱨᱭᱟ ᱛᱟᱦᱮᱱᱟ, 2 ᱱᱟᱢᱵᱟᱨ᱾ ᱟᱨ ᱡᱟᱦᱟᱸ 3 ᱱᱟᱢᱵᱟᱨ ᱨᱮᱱᱟᱜ ᱰᱤᱥᱠᱨᱤᱯᱴᱤᱵᱷ, ᱚᱸᱰᱮ 3 ᱱᱟᱢᱵᱟᱨ ᱠᱟᱛᱮ ᱢᱤᱫᱴᱟᱝ ᱠᱩᱠᱞᱤ ᱛᱟᱦᱮᱱᱟ, ᱠᱤᱱᱛᱩ ᱵᱟᱨᱭᱟ ᱚᱞ ᱦᱩᱭᱩᱜ ᱛᱟᱯᱮᱭᱟ᱾ ᱚᱱᱟ ᱦᱩᱭᱩᱜ ᱠᱟᱱᱟ ᱟᱯᱮᱭᱟᱜ ᱥᱟᱱᱛᱟᱲᱤ ᱥᱟᱶᱦᱮᱫ ᱨᱮᱱᱟᱜ ᱡᱟᱦᱟᱸ ᱱᱟᱢᱵᱟᱨ ᱦᱟᱹᱴᱤᱧ, ᱚᱱᱟ ᱞᱮᱠᱟᱛᱮ ᱛᱮᱦᱮᱧᱟᱜ ᱥᱟᱡᱮᱥᱚᱱ ᱢᱤᱫᱴᱟᱝ ᱵᱮᱱᱟᱣ ᱦᱩᱭ ᱠᱟᱱᱟ᱾ ᱥᱟᱡᱮᱥᱚᱱ ᱫᱚ ᱪᱚᱞᱚ ᱛᱟᱦᱚᱞᱮ ᱵᱚᱱ ᱧᱮᱞ ᱞᱮᱜᱮ᱾ ᱥᱟᱡᱮᱥᱚᱱ ᱱᱚᱰᱮ ᱢᱮᱱᱟᱜ ᱟᱠᱟᱫᱟ ᱡᱮ ᱱᱚᱣᱟ ᱠᱚᱫᱚ ᱡᱷᱚᱛᱚ 3 ᱱᱟᱢᱵᱟᱨ ᱨᱮᱱᱟᱜ ᱠᱩᱠᱞᱤ ᱨᱮᱱᱟᱜ ᱠᱩᱠᱞᱤ ᱠᱚ ᱠᱟᱱᱟ᱾ ᱱᱚᱣᱟ ᱱᱚᱝᱠᱟᱱ ᱴᱟᱭᱤᱯ ᱦᱚᱭᱛᱳ ᱟᱯᱮᱭᱟᱜ ᱵᱤᱱᱤᱰ ᱨᱮ ᱦᱮᱡ ᱫᱟᱲᱮᱭᱟᱜᱼᱟ᱾ ᱚᱱᱟ ᱞᱮᱠᱟᱛᱮ ᱱᱚᱣᱟ ᱥᱟᱯᱲᱟᱣ ᱟᱠᱟᱱᱟ᱾ 1 ᱱᱚᱢᱵᱚᱨ ᱨᱮ ᱢᱮᱱᱟᱜ ᱟᱠᱟᱫᱟ ᱡᱮ ᱥᱟᱱᱛᱟᱲᱤ ᱥᱟᱶᱦᱮᱫ ᱨᱮᱱᱟᱜ ᱱᱟᱝ ᱦᱟᱹᱴᱤᱧ ᱚᱞ ᱢᱮ ᱟᱨ ᱪᱮᱫ ᱪᱮᱫ, ᱛᱤᱱᱟᱹᱜ ᱦᱟᱹᱴᱤᱧ ᱨᱮ ᱟᱵᱚ ᱥᱟᱱᱛᱟᱲ ᱥᱟᱶᱦᱮᱫ ᱨᱮᱱᱟᱜ ᱱᱟᱝ ᱠᱚ ᱦᱟᱹᱴᱤᱧ ᱠᱟᱱᱟ, ᱚᱱᱟ ᱤᱫᱤ ᱠᱟᱛᱮ ᱚᱞ ᱦᱩᱭᱩᱜᱼᱟ᱾ 2 ᱱᱚᱢᱵᱚᱨ ᱨᱮ ᱧᱮᱞ ᱦᱩᱭᱩᱜᱼᱟ ᱡᱮ ᱥᱟᱶᱦᱮᱫ ᱢᱮᱱᱛᱮ ᱪᱮᱫ ᱮᱢ ᱵᱟᱰᱟᱭᱟ, ᱚᱞ ᱢᱮ᱾ ᱥᱟᱶᱦᱮᱫ ᱢᱮᱱᱛᱮ ᱪᱮᱫ ᱮᱢ ᱵᱟᱰᱟᱭᱟ ᱟᱨ ᱥᱟᱶᱦᱮᱫ ᱫᱚ ᱚᱠᱟ ᱠᱚ ᱢᱮᱛᱟᱜ ᱠᱟᱱᱟ, ᱚᱱᱟ ᱤᱫᱤ ᱠᱟᱛᱮ ᱦᱚᱸ ᱠᱚᱥᱪᱮᱱ ᱠᱟᱹᱴᱤᱡ ᱟᱹᱪᱩᱨ ᱠᱟᱛᱮ ᱠᱚ ᱮᱢ ᱫᱟᱲᱮᱭᱟᱜᱼᱟ ᱥᱮ ᱠᱚ ᱠᱩᱠᱞᱤ ᱠᱚ ᱫᱚᱦᱚ ᱫᱟᱲᱮᱭᱟᱜᱼᱟ᱾ ᱥᱟᱶᱦᱮᱫ ᱢᱮᱱᱛᱮ ᱪᱮᱫ ᱮᱢ ᱵᱟᱰᱟᱭᱟ, ᱚᱞ ᱢᱮ, ᱵᱟ ᱥᱟᱶᱦᱮᱫ ᱫᱚ ᱚᱠᱟ ᱵᱚᱱ ᱢᱮᱛᱟᱜ ᱠᱟᱱᱟ, ᱚᱱᱟ ᱞᱮᱠᱟ ᱛᱮᱦᱚᱸ ᱠᱩᱠᱞᱤ ᱦᱩᱭ ᱫᱟᱲᱮᱭᱟᱜᱼᱟ᱾ 3 ᱱᱟᱢᱵᱟᱨ ᱨᱮ ᱪᱮᱫ ᱢᱮᱱᱟᱜᱼᱟ ᱡᱮ ᱥᱟᱶᱦᱮᱫ ᱨᱮᱱᱟᱜ ᱦᱟᱹᱴᱤᱧ ᱠᱚ ᱚᱞ ᱯᱩᱥᱴᱟᱹᱣ ᱢᱮ᱾ ᱥᱟᱱᱛᱟᱲᱤ ᱥᱟᱶᱦᱮᱫ ᱨᱮᱱᱟᱜ ᱚᱞ ᱦᱩᱭ ᱠᱚᱜᱼᱟ ᱡᱮ ᱥᱟᱱᱛᱟᱲᱤ ᱥᱟᱶᱦᱮᱫ ᱨᱮᱱᱟᱜ ᱦᱟᱹᱴᱤᱧ ᱠᱚ ᱵᱟ ᱥᱟᱶᱦᱮᱫ ᱨᱮᱱᱟᱜ ᱦᱟᱹᱴᱤᱧ ᱠᱚ ᱚᱞ ᱯᱩᱥᱴᱟᱹᱣ ᱢᱮ᱾ ᱛᱟᱨᱯᱚᱨ 4 ᱱᱚᱢᱵᱚᱨ ᱵᱚᱱ ᱧᱮᱞᱟ ᱡᱮ ᱨᱚᱲ ᱥᱟᱶᱦᱮᱫ ᱢᱮᱱᱛᱮ ᱪᱮᱫ ᱮᱢ ᱵᱟᱰᱟᱭᱟ, ᱚᱞ ᱢᱮ᱾ ᱛᱟᱨᱯᱚᱨᱮ 5 ᱱᱚᱢᱵᱚᱨ ᱢᱮᱱᱟᱜ ᱠᱟᱫᱟ ᱚᱞ ᱥᱟᱶᱦᱮᱫ ᱥᱮ ᱥᱤᱨᱡᱟᱹᱣ ᱥᱟᱶᱦᱮᱫ ᱢᱮᱱᱛᱮ ᱪᱮᱫ ᱮᱢ ᱵᱟᱰᱟᱭᱟ, ᱚᱞ ᱢᱮ᱾ ᱤᱱᱟᱹ ᱛᱟᱭᱚᱢ ᱵᱚᱱ ᱧᱮᱞᱟ ᱡᱮ ᱥᱟᱱᱛᱟᱲᱤ ᱥᱟᱶᱦᱮᱫ ᱨᱮ ᱯᱳᱭᱞᱳ ᱯᱟᱛᱷᱟᱢ ᱫᱚ ᱪᱮᱫ ᱠᱟᱱᱟ ᱟᱨ ᱛᱤᱱᱟᱹᱜ ᱥᱟᱞ ᱨᱮ ᱩᱪᱷᱟᱹᱱ ᱟᱠᱟᱱᱟ᱾ ᱚᱱᱟ ᱥᱟᱶᱛᱮ ᱟᱨ ᱚᱞ ᱫᱚᱨᱠᱟᱨ ᱡᱮ ᱚᱱᱟ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭᱮ ᱛᱟᱦᱮᱸ ᱠᱟᱱᱟ᱾ ᱤᱱᱟᱹ ᱛᱟᱭᱚᱢ ᱯᱤ ᱳ ᱵᱳᱰᱤᱝ ᱥᱟᱦᱮᱵᱟᱜ ᱩᱯᱨᱩᱢ ᱚᱞ ᱢᱮ᱾ ᱱᱚᱰᱮ ᱢᱤᱫᱴᱟᱝ ᱯᱤ ᱳ ᱵᱳᱰᱤᱝ ᱥᱟᱦᱮᱵ, ᱩᱱᱤᱭᱟᱜ ᱩᱯᱨᱩᱢ ᱚᱞ ᱦᱩᱭᱩᱜᱼᱟ ᱠᱷᱟᱴᱚ ᱢᱟᱪᱷᱟᱛᱮ᱾ ᱤᱱᱟᱹ ᱛᱟᱭᱚᱢ ᱧᱮᱞᱚᱜ ᱠᱟᱱᱟ ᱡᱮ ᱢᱤᱥᱚᱱᱟᱨᱤ ᱥᱟᱦᱮᱵ ᱠᱚ ᱚᱠᱟᱨᱮ ᱯᱳᱭᱞᱳ ᱢᱤᱥᱚᱱ ᱠᱚ ᱵᱮᱱᱟᱣ ᱞᱮᱫᱟ, ᱥᱮ ᱚᱱᱟ ᱢᱤᱥᱚᱱ ᱨᱮᱭᱟᱜ ᱧᱩᱛᱩᱢ ᱪᱮᱫ ᱛᱟᱦᱮᱸ ᱠᱟᱱᱟ, ᱛᱤᱱᱟᱹᱜ ᱥᱟᱞ ᱨᱮ, ᱱᱚᱝᱠᱟ ᱞᱮᱠᱟᱛᱮ ᱦᱚᱸ ᱱᱚᱣᱟ 8 ᱱᱟᱢᱵᱟᱨ ᱨᱮᱱᱟᱜ ᱠᱩᱠᱞᱤ ᱨᱮᱱᱟᱜ ᱡᱟᱦᱟᱸ ᱢᱮᱱᱟᱜ ᱟᱠᱟᱫᱟ, ᱚᱱᱠᱟ ᱦᱩᱭ ᱫᱟᱲᱮᱭᱟᱜᱼᱟ᱾ ᱛᱟᱨᱯᱚᱨᱮ ᱵᱚᱱ ᱧᱮᱞᱟ ᱡᱮ ᱠᱮᱨᱟᱯ ᱥᱟᱦᱮᱵ ᱫᱚ ᱚᱠᱚᱭ ᱥᱟᱦᱮᱵ ᱵᱟᱜ ᱵᱟᱦᱱᱟ ᱧᱩᱛᱩᱢ ᱠᱟᱱᱟ ᱟᱨ ᱩᱱᱤᱭᱟᱜ ᱯᱩᱨᱟᱹ ᱧᱩᱛᱩᱢ ᱚᱞ ᱢᱮ᱾ 10 ᱱᱚᱢᱵᱚᱨ ᱨᱮᱱᱟᱜ ᱠᱟᱱᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱪᱮᱫ ᱥᱟᱛᱟᱢ ᱠᱚ ᱢᱮᱱᱟᱜᱼᱟ? ᱚᱞ ᱢᱮ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱚᱠᱚᱭᱟᱜ ᱚᱞ ᱵᱟ ᱛᱤᱱᱟᱹᱜ ᱥᱟᱞᱨᱮ ᱪᱷᱟᱯᱟ ᱥᱚᱫᱚᱨ ᱞᱮᱱᱟ, ᱥᱮ ᱚᱱᱟᱨᱮ ᱪᱮᱫ ᱪᱮᱫ ᱥᱟᱛᱟᱢ ᱠᱚ ᱢᱮᱱᱟᱜ ᱟᱠᱟᱫᱟ, ᱪᱮᱫ ᱪᱮᱫ ᱥᱟᱛᱟᱢ ᱠᱚ ᱟᱛᱮ ᱚᱞ ᱟᱠᱟᱱᱟ ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ᱾ ᱱᱚᱝᱠᱟ ᱞᱮᱠᱟᱛᱮ ᱟᱹᱪᱩᱨ ᱠᱟᱛᱮ ᱠᱩᱠᱞᱤ ᱠᱚ ᱦᱮᱡ ᱫᱟᱲᱮᱭᱟᱜᱼᱟ᱾ ᱱᱚᱣᱟ ᱠᱚ ᱟᱯᱮ ᱵᱩᱡᱽ ᱠᱟᱛᱮ ᱚᱱᱠᱟ ᱞᱮᱠᱟ ᱛᱮᱞᱟ ᱮᱢ ᱨᱮᱱᱟᱜ ᱨᱤᱠᱟᱹᱭ ᱛᱟᱵᱚᱱ ᱯᱮ᱾ ᱛᱟᱨᱯᱚᱨᱮ ᱵᱚᱱ ᱧᱮᱞᱟ ᱪᱮᱫ ᱱᱟ ᱡᱮ ᱦᱟᱲᱢᱟ ᱟᱹᱛᱩ ᱯᱩᱛᱷᱤ ᱫᱚ ᱪᱮᱫ ᱯᱩᱛᱷᱤ ᱠᱟᱱᱟ, ᱛᱤᱱᱟᱹᱜ ᱥᱟᱞ ᱨᱮ ᱩᱪᱷᱟᱹᱱ ᱞᱮᱱᱟ, ᱚᱠᱚᱭ ᱥᱟᱼᱥᱟᱯᱲᱟᱣᱤᱡ ᱥᱮ ᱚᱠᱚᱭᱟᱜ ᱚᱞ ᱠᱟᱱᱟ, ᱚᱱᱟ ᱦᱩᱭ ᱫᱟᱲᱮᱭᱟᱜᱼᱟ᱾ ᱟᱨ ᱱᱚᱣᱟ ᱦᱟᱲᱢᱟ ᱟᱹᱛᱩ ᱯᱩᱛᱷᱤ ᱨᱮᱱᱟᱜ ᱥᱟᱛᱟᱢ ᱫᱚ ᱪᱮᱫ ᱠᱟᱱᱟ, ᱪᱮᱫ ᱤᱫᱤ ᱠᱟᱛᱮᱫ ᱚᱞ ᱟᱠᱟᱱᱟ, ᱱᱚᱣᱟ ᱠᱟᱛᱮ ᱦᱚᱸ ᱠᱩᱠᱞᱤ ᱦᱩᱭ ᱫᱟᱲᱮᱭᱟᱜᱼᱟ᱾ ᱱᱚᱣᱟ ᱠᱟᱹᱴᱤᱡ ᱯᱮ ᱧᱮᱞ ᱛᱟᱵᱚᱱᱟ᱾ ᱱᱤᱛᱚᱜ ᱵᱚᱱ ᱧᱮᱞᱟ ᱡᱮ ᱠᱚᱵᱤ ᱜᱩᱨᱩ ᱫᱚ, ᱠᱚᱵᱤ ᱜᱩᱨᱩ ᱚᱠᱚᱭ ᱠᱚ ᱢᱮᱛᱟᱭᱟ, ᱩᱱᱤᱭᱟᱜ ᱵᱟᱨᱭᱟ ᱧᱩᱛᱩᱢ, ᱵᱟᱨᱭᱟ ᱯᱩᱛᱷᱤ ᱧᱩᱛᱩᱢ ᱚᱞ ᱢᱮ᱾ ᱵᱟᱨᱭᱟ ᱯᱩᱛᱷᱤ ᱧᱩᱛᱩᱢ, ᱚᱱᱟ ᱥᱟᱶᱛᱮ ᱚᱱᱟ ᱯᱩᱛᱷᱤ ᱠᱚᱨᱮᱱᱟᱜ ᱩᱪᱷᱟᱹᱱ ᱥᱟᱞ ᱦᱚᱸ ᱮᱢ ᱞᱮᱠᱷᱟᱱ ᱱᱟᱯᱟᱭᱚᱜᱼᱟ᱾ ᱚᱱᱟ ᱞᱮᱠᱟᱛᱮ ᱠᱩᱠᱞᱤ ᱠᱚ ᱚᱞ ᱛᱟᱵᱚᱱ ᱯᱮ᱾ ᱛᱟᱨᱯᱚᱨᱮ ᱪᱮᱫ ᱠᱟᱱᱟ ᱡᱮ ᱵᱟᱦᱟ ᱰᱷᱟᱹᱞᱩᱣᱟᱹᱜ ᱯᱩᱛᱷᱤ ᱫᱚ ᱪᱮᱫ ᱯᱩᱛᱷᱤ ᱠᱟᱱᱟ, ᱚᱠᱚᱭᱟᱜ ᱚᱞ ᱠᱟᱱᱟ, ᱛᱤᱱᱟᱹᱜ ᱥᱟᱞᱨᱮ ᱩᱪᱷᱟᱹᱱ ᱟᱠᱟᱱᱟ? ᱛᱚ ᱢᱩᱪᱟᱹᱫ ᱵᱚᱱ ᱧᱮᱞᱟ ᱡᱮ ᱥᱟᱱᱛᱟᱲ ᱥᱟᱶᱦᱮᱫ ᱨᱮ ᱵᱟᱨᱭᱟ ᱧᱩᱛᱩᱢᱟᱱ ᱯᱟᱛᱷᱟᱢ ᱨᱮᱭᱟᱜ ᱧᱩᱛᱩᱢ, ᱩᱪᱷᱟᱹᱱ ᱥᱟᱞ, ᱥᱟᱼᱥᱟᱯᱲᱟᱣᱤᱡ ᱠᱚ ᱚᱠᱚᱭ ᱠᱚ ᱠᱟᱱᱟ ᱠᱚ? ᱚᱠᱚᱭ ᱠᱤᱱ ᱠᱟᱱᱟ ᱠᱤᱱ ᱵᱟᱨᱭᱟ ᱯᱟᱛᱷᱟᱢ, ᱡᱮᱦᱮᱛᱩ ᱞᱟᱹᱭ ᱦᱩᱭᱩᱜ ᱠᱟᱱᱟ, ᱚᱠᱚᱭ ᱠᱤᱱ ᱠᱟᱱᱟ ᱠᱤᱱ, ᱛᱤᱱᱟᱹᱜ ᱩᱪᱷᱟᱹᱱ ᱥᱟᱞ, ᱟᱨ ᱯᱳᱭᱞᱳ ᱪᱮᱫ ᱪᱮᱫ ᱯᱟᱛᱷᱟᱢ ᱠᱟᱱᱟ ᱥᱟᱱᱛᱟᱲ ᱥᱟᱶᱦᱮᱫ ᱨᱮᱱᱟᱜ, ᱱᱚᱣᱟ ᱠᱚ᱾ ᱩᱱᱟᱹᱜ ᱜᱮ, ᱱᱚᱝᱠᱟ ᱜᱮ ᱱᱚᱣᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱱᱚᱣᱟ ᱥᱟᱶᱦᱮᱫ ᱵᱤᱸᱫᱟᱹ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱯᱮ ᱠᱚ ᱱᱚᱣᱟ ᱛᱤᱱᱟᱹᱜ ᱵᱷᱤᱰᱤᱭᱳ ᱯᱮ ᱧᱮᱞ ᱛᱟᱵᱚᱱᱟ, ᱛᱤᱱᱟᱹᱜ ᱯᱮ ᱥᱮᱭᱟᱨ ᱛᱟᱵᱚᱱᱟ, ᱛᱤᱱᱟᱹᱜ ᱜᱟᱱ ᱯᱮ ᱟᱯᱮ ᱯᱮ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ, ᱚᱱᱠᱟᱜᱮ ᱡᱮ ᱱᱚᱣᱟ ᱵᱷᱤᱰᱤᱭᱳ ᱵᱮᱱᱟᱣ ᱨᱮ ᱞᱟᱹᱜᱤᱫ ᱛᱮ ᱢᱚᱱᱮ ᱚᱨᱚᱜᱼᱟ ᱥᱮ ᱟᱯᱮ ᱠᱚ ᱜᱚᱲᱚ ᱞᱮ ᱮᱢ ᱫᱟᱲᱮᱭᱟᱜᱼᱟ, ᱚᱱᱟᱜᱮ ᱠᱩᱨᱩᱢᱩᱴᱩ ᱦᱩᱭᱩᱜᱼᱟ᱾ ᱱᱚᱝᱠᱟ ᱜᱮ ᱛᱟᱦᱚᱞᱮ ᱱᱤᱛᱚᱜ ᱫᱷᱟᱹᱨᱤᱡ ᱫᱚ ᱱᱩᱱᱟᱹᱜ ᱜᱮ᱾ ᱢᱟ ᱮᱱᱠᱷᱟᱱ ᱥᱟᱱᱟᱢ ᱠᱚᱜᱮ ᱟᱨ ᱡᱚᱦᱟᱨ᱾ ᱱᱚᱝᱠᱟ ᱜᱮ᱾